ᱱᱟᱜᱟᱢ ᱵᱚ ᱪᱮᱫᱚᱜ ᱢᱟ, ᱱᱟᱣᱟ ᱥᱮᱨᱢᱟ ᱵᱚ ᱴᱷᱤᱠᱟᱹᱭ ᱢᱟ᱾ ᱟᱵᱚᱨᱮᱱ ᱛᱤᱱᱟᱹᱜ ᱜᱟᱱ ᱦᱚᱲ ᱠᱚ ᱱᱟᱣᱟ ᱥᱮᱨᱢᱟ ᱢᱮᱱᱫᱚ ᱤᱝᱨᱮᱡᱤ ᱱᱟᱣᱟ ᱥᱮᱨᱢᱟ ᱟᱹᱰᱤ ᱨᱟᱹᱥᱠᱟᱹ ᱥᱟᱛᱞᱟᱜ ᱠᱚ ᱢᱟᱱᱟᱣᱮᱫᱼᱟ᱾ ᱩᱱᱠᱩ ᱱᱟᱜᱟᱢ ᱦᱚᱸ ᱵᱟᱝ ᱠᱚ ᱵᱟᱲᱟᱭ ᱟᱠᱟᱫᱼᱟ ᱪᱮ ᱱᱟᱣᱟ ᱥᱮᱨᱢᱟ ᱦᱚᱸ ᱵᱟᱝ ᱠᱚ ᱴᱷᱤᱠᱟᱹ ᱟᱠᱟᱫᱼᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱛᱮᱦᱮᱧᱟᱜ ᱵᱷᱤᱰᱤᱭᱳ ᱨᱮ ᱱᱚᱣᱟ ᱜᱮᱵᱚ ᱜᱟᱞᱢᱟᱨᱟᱣᱟ, ᱟᱫᱚ ᱟᱵᱚᱣᱟᱜ ᱱᱟᱜᱟᱢ ᱪᱮᱫ ᱮ ᱢᱮᱱᱮᱜᱼᱟ ᱛᱮᱦᱮᱧᱟᱜ ᱫᱤᱱ ᱨᱮ, ᱪᱮᱫ ᱞᱟᱹᱜᱤᱫ ᱛᱮᱦᱮᱧ ᱟᱵᱚ ᱟᱹᱫᱤᱵᱟᱹᱥᱤ ᱠᱚ ᱵᱞᱟᱠ ᱰᱮ ᱢᱮᱱᱛᱮ ᱵᱚ ᱢᱮᱱᱮᱜᱼᱟ, ᱟᱨ ᱛᱮᱦᱮᱧ ᱪᱮᱫ ᱞᱟᱹᱜᱤᱫ ᱱᱩᱠᱩ ᱦᱚᱲ ᱱᱟᱣᱟ ᱥᱮᱨᱢᱟ ᱠᱚ ᱢᱟᱱᱟᱣᱮᱜᱼᱟ, ᱟᱵᱚᱣᱟᱜ ᱱᱟᱣᱟ ᱥᱮᱨᱢᱟ ᱚᱠᱟ ᱠᱟᱱᱟ, ᱱᱚᱣᱟ ᱵᱚ ᱜᱟᱞᱢᱟᱨᱟᱣᱟ᱾ ᱱᱚᱣᱟ ᱜᱟᱞᱢᱟᱨᱟᱣ ᱢᱟᱲᱟᱝ ᱨᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱥᱮᱭᱟᱨ ᱢᱟ ᱟᱨ ᱪᱮᱱᱮᱞ ᱵᱚ ᱥᱟᱵᱥᱠᱨᱟᱭᱤᱵ ᱢᱟ ᱟᱨ ᱪᱮᱱᱮᱞ ᱡᱚᱭᱮᱱ ᱦᱚᱸᱵᱚ ᱡᱚᱭᱮᱱ ᱢᱟ᱾ ᱟᱯᱮ ᱠᱚᱣᱟᱜ ᱜᱚᱲᱚ ᱥᱚᱦᱚᱫ ᱵᱟᱝᱠᱷᱟᱱ ᱫᱚ ᱪᱮᱱᱮᱞ ᱢᱟᱲᱟᱝ ᱥᱮᱫ ᱞᱟᱦᱟ ᱚᱥᱚᱢᱵᱷᱚᱵ ᱜᱮᱭᱟ᱾ ᱟᱵᱚᱨᱮᱱ ᱱᱤᱭᱩᱡᱽ ᱧᱮᱧᱮᱞᱤᱭᱟᱹ ᱦᱚᱲ ᱫᱚᱠᱚ ᱱᱤᱱᱟᱹᱜ ᱜᱮᱭᱟ, ᱡᱟᱦᱟᱸ ᱛᱤᱱᱟᱹᱜ ᱟᱯᱮ ᱯᱮ ᱧᱮᱞᱮᱜᱼᱟ ᱤᱱᱟᱹᱜ ᱜᱮᱭᱟ ᱠᱚ, ᱚᱱᱟ ᱠᱷᱚᱱ ᱵᱤᱥᱛᱤ ᱵᱟᱹᱱᱩᱜ ᱟᱠᱟᱫ ᱠᱚᱣᱟ᱾ ᱚᱱᱟᱛᱮ ᱱᱤᱱᱟᱹᱝ ᱧᱮᱧᱮᱞᱤᱭᱟᱹ ᱦᱚᱲᱛᱮ ᱪᱟᱹᱞᱩ ᱞᱟᱹᱜᱤᱫ ᱥᱚᱢᱵᱷᱚᱵ ᱵᱟᱝ ᱠᱟᱱᱟ᱾ ᱟᱯᱮ ᱠᱚᱴᱷᱮᱱ ᱟᱹᱰᱤ ᱟᱹᱰᱤ ᱱᱮᱦᱚᱨ ᱛᱟᱦᱮᱱ ᱠᱟᱱᱟ, ᱛᱚ ᱠᱤᱪᱷᱤ ᱠᱤᱪᱷᱤ ᱜᱚᱲᱚ ᱥᱚᱦᱚᱫ ᱵᱚ ᱮᱢᱚᱜ ᱢᱟ ᱪᱮᱱᱮᱞ ᱡᱚᱭᱮᱱ ᱠᱟᱛᱮᱫ, ᱟᱨ ᱵᱟᱝᱠᱷᱟᱱ ᱫᱚ ᱧᱮᱞᱚᱜ ᱠᱟᱱ QR code ᱨᱮ ᱟᱯᱮ ᱠᱤᱪᱷᱤ ᱠᱤᱪᱷᱤ ᱜᱚᱲᱚ ᱥᱚᱦᱚᱡᱳᱜᱽ ᱯᱮ ᱮᱢ ᱫᱟᱲᱮᱭᱟᱜᱼᱟ᱾ ᱱᱤᱛᱚᱝ ᱵᱚ ᱨᱩᱣᱟᱹᱲᱟ ᱥᱟᱛᱟᱢ ᱪᱮᱛᱟᱱ ᱨᱮ᱾ ᱛᱮᱦᱮᱧᱟᱜ ᱫᱤᱱ ᱟᱹᱫᱤᱵᱟᱹᱥᱤ ᱠᱚ ᱵᱞᱟᱠ ᱰᱮ ᱢᱮᱱᱛᱮ ᱠᱚ ᱢᱮᱱ ᱦᱚᱪᱚᱭᱮᱫᱼᱟ᱾ ᱢᱮᱱᱠᱷᱟᱱ ᱵᱟᱝ ᱵᱟᱲᱟᱭ ᱟᱠᱟᱫ ᱦᱚᱲ ᱠᱚ, ᱱᱟᱜᱟᱢ ᱵᱟᱝ ᱵᱟᱲᱟᱭ ᱟᱠᱟᱫ ᱦᱚᱲ ᱠᱚ ᱱᱟᱣᱟ ᱥᱮᱨᱢᱟ ᱞᱮᱠᱟ ᱠᱚ ᱢᱟᱱᱟᱣᱮᱫᱼᱟ, ᱱᱟᱣᱟ ᱥᱮᱨᱢᱟ ᱨᱩᱯ ᱛᱮᱠᱚ ᱤᱫᱤᱭᱮᱫᱼᱟ᱾ ᱛᱮᱦᱮᱧᱟᱜ ᱫᱤᱱ ᱨᱮ ᱥᱣᱟᱫᱷᱤᱱ ᱵᱷᱟᱨᱚᱛ ᱨᱮ ᱠᱷᱟᱨᱥᱚᱣᱟ ᱨᱮ ᱟᱵᱚᱨᱤᱱ ᱦᱚᱲ ᱠᱚ ᱚᱱᱜᱤᱱᱟᱛ, ᱢᱮᱱᱫᱚ ᱵᱟᱵᱚ ᱞᱮᱠᱷᱟ ᱫᱟᱲᱮᱭᱟᱠᱚᱣᱟ, ᱱᱩᱱᱟᱹᱝ ᱦᱚᱲ ᱠᱚ ᱜᱚᱡ ᱜᱤᱰᱤ ᱠᱟᱫ ᱠᱚᱣᱟ᱾ ᱠᱷᱟᱨᱥᱚᱣᱟ ᱨᱮ ᱡᱚᱭᱯᱟᱞ ᱥᱤᱝᱟᱜ ᱱᱮᱛᱨᱩᱛᱛᱚ ᱛᱮ ᱢᱤᱫᱴᱟᱝ ᱥᱚᱢᱢᱤᱞᱚᱱᱤ ᱛᱟᱦᱮᱸ ᱠᱟᱱᱟ, ᱡᱟᱦᱟᱸ ᱫᱚ ᱚᱱᱟ ᱥᱚᱢᱢᱤᱞᱚᱱᱤ ᱟᱞᱚ ᱦᱩᱭᱩᱜ ᱢᱟ ᱢᱮᱱᱛᱮ ᱩᱱᱠᱩ ᱦᱚᱲ ᱠᱚ ᱪᱷᱟᱨᱠᱷᱟᱨ ᱠᱟᱫ ᱠᱚᱣᱟ᱾ ᱠᱷᱟᱨᱥᱚᱣᱟ ᱨᱮ ᱢᱤᱫᱴᱟᱝ ᱢᱟᱨᱟᱝ ᱠᱩᱸᱭ ᱛᱟᱦᱮᱸ ᱠᱟᱱᱟ, ᱡᱟᱦᱟᱸ ᱨᱮ ᱥᱚᱢᱢᱤᱞᱚᱱᱤ ᱦᱩᱭᱩᱜ ᱠᱟᱱ ᱛᱟᱦᱮᱸᱫ᱾ ᱚᱱᱟ ᱠᱩᱸᱭ ᱨᱮ ᱟᱹᱰᱤᱜᱟᱱ ᱦᱚᱲ ᱜᱚᱡ ᱠᱟᱛᱮᱫ ᱠᱚ ᱪᱟᱯᱟᱫ ᱜᱤᱰᱤ ᱠᱟᱫ ᱠᱚᱣᱟ᱾ ᱤᱱᱟᱹ ᱥᱟᱶᱛᱮ ᱟᱹᱰᱤᱜᱟᱱ ᱦᱚᱲ ᱵᱚᱨᱚ ᱠᱚᱛᱮ ᱦᱚᱸ ᱚᱱᱟ ᱠᱩᱸᱧ ᱨᱮᱠᱚ ᱫᱚᱱ ᱜᱚᱡ ᱞᱮᱱᱟ᱾ ᱛᱮᱦᱮᱧᱟᱜ ᱫᱤᱱ ᱨᱮ 1948 ᱢᱚᱥᱤᱦᱟ ᱨᱮᱱᱟᱝ ᱠᱟᱛᱷᱟ ᱠᱟᱱᱟ, ᱡᱟᱦᱟᱸ ᱫᱚ 47 ᱢᱚᱥᱤᱦᱟ ᱨᱮ ᱵᱷᱟᱨᱚᱛ ᱟᱡᱟᱫ ᱞᱮᱱᱟ ᱟᱨ 48 ᱢᱚᱥᱤᱦᱟ ᱨᱮ ᱱᱚᱣᱟ ᱜᱷᱚᱴᱚᱱᱟ ᱦᱩᱭ ᱞᱮᱱᱟ᱾ ᱟᱡᱟᱫ ᱵᱷᱟᱨᱚᱛ ᱨᱮ ᱟᱵᱚ ᱥᱟᱞᱟᱜ ᱱᱚᱝᱠᱟ ᱥᱩᱞᱩᱠ ᱟᱠᱟᱱᱟ, ᱱᱚᱣᱟ ᱵᱟᱲᱟᱭ ᱫᱚᱨᱠᱟᱨ ᱟᱵᱚᱨᱮᱱ ᱦᱚᱲ᱾ ᱟᱨ ᱛᱮᱦᱮᱧᱟᱜ ᱫᱤᱱ ᱚᱠᱟ ᱞᱮᱠᱟ ᱟᱵᱚ ᱱᱟᱣᱟ ᱥᱮᱨᱢᱟ ᱵᱚ ᱢᱟᱱᱟᱣᱟ, ᱚᱱᱟᱛᱤᱧ ᱢᱮᱱᱮᱜᱼᱟ, ᱱᱟᱜᱟᱢ ᱴᱷᱤᱠᱟᱹᱭ ᱢᱮ᱾ ᱛᱮᱦᱮᱧᱟᱜ ᱫᱤᱱ ᱨᱮ ᱟᱵᱚᱨᱤᱱ ᱦᱟᱯᱲᱟᱢ ᱠᱚ ᱥᱟᱞᱟᱜ ᱪᱮᱫ ᱜᱷᱚᱴᱚᱱ ᱜᱷᱚᱴᱟᱣ ᱟᱠᱟᱱᱟ, ᱱᱚᱣᱟ ᱡᱩᱫᱤᱢ ᱵᱟᱲᱟᱭᱟ, ᱢᱮᱱᱠᱷᱟᱱ ᱱᱟᱣᱟ ᱥᱮᱨᱢᱟ ᱫᱚ ᱵᱤᱞᱠᱩᱞ ᱵᱟᱭ ᱢᱟᱱᱟᱣ ᱥᱟᱱᱟ ᱢᱮᱭᱟ᱾ ᱛᱮᱦᱮᱧᱟᱜ ᱫᱤᱱ ᱥᱩᱢᱩᱝ ᱫᱚ ᱵᱟᱝᱜᱮ, ᱛᱮᱦᱮᱧᱟᱜ ᱫᱤᱱ ᱨᱮ ᱠᱷᱟᱨᱥᱚᱣᱟ ᱨᱮ ᱚᱱᱜᱤᱱᱚᱛ ᱦᱚᱲ ᱠᱚ ᱜᱚᱡ ᱮᱱᱟ᱾ ᱚᱱᱠᱟᱜᱮ 2 ᱛᱟᱹᱨᱤᱠᱷ ᱦᱚᱸ, ᱢᱟᱱᱮ ᱜᱟᱯᱟᱦᱟᱜ ᱫᱤᱱ ᱦᱚᱸ, ᱡᱟᱡᱽᱯᱩᱨ, ᱳᱰᱤᱥᱟ ᱡᱟᱡᱽᱯᱩᱨ ᱨᱮᱱᱟᱝ ᱠᱚᱞᱤᱝᱜᱚ ᱱᱚᱜᱚᱨ ᱨᱮ ᱟᱵᱚ ᱪᱮᱛᱟᱱ ᱨᱮ ᱜᱩᱞᱤ ᱠᱚ ᱪᱟᱹᱞᱩ ᱠᱮᱜᱼᱟ᱾ ᱟᱵᱚᱨᱮᱱ ᱦᱚᱲ ᱠᱚᱠᱚ ᱯᱷᱟᱭᱨᱤᱝ ᱜᱚᱡ ᱠᱮᱫ ᱠᱚᱣᱟ᱾ ᱟᱠᱚᱣᱟᱜ ᱡᱟᱭᱜᱟ ᱡᱚᱢᱤ ᱠᱷᱟᱹᱛᱤᱨ ᱠᱚ ᱞᱟᱹᱲᱦᱟᱹᱭ ᱠᱟᱱ ᱛᱟᱦᱮᱸᱫ, ᱟᱠᱚᱣᱟᱜ ᱚᱛ ᱦᱟᱥᱟ ᱠᱷᱟᱹᱛᱤᱨ ᱠᱚ ᱞᱟᱹᱲᱦᱟᱹᱭ ᱠᱟᱱ ᱛᱟᱦᱮᱸᱫ, ᱩᱱᱠᱩ ᱚᱸᱰᱮ ᱦᱚᱸᱠᱚ ᱯᱷᱟᱭᱨᱤᱝ ᱜᱚᱡ ᱠᱮᱫ ᱠᱚᱣᱟ᱾ ᱚᱱᱟᱛᱮ ᱱᱤᱛᱚᱝ ᱢᱮᱱᱚᱜᱚᱜ ᱠᱟᱱᱟ ᱫᱚ, ᱜᱚᱴᱟ ᱯᱟᱲᱟ ᱠᱷᱚᱱ ᱱᱚᱣᱟ ᱢᱮᱱᱚᱜᱚᱜ ᱠᱟᱱᱟ, ᱡᱟᱦᱟᱸ ᱛᱤᱱᱟᱹᱝ ᱜᱮ ᱱᱟᱜᱟᱢ ᱠᱚ ᱵᱟᱲᱟᱭ ᱠᱟᱱ ᱦᱚᱲ ᱟᱨ ᱱᱟᱣᱟ ᱥᱮᱨᱢᱟ ᱠᱚ ᱴᱷᱤᱠᱟᱹᱭᱮᱫ ᱦᱚᱲ ᱠᱚ ᱱᱚᱣᱟ ᱠᱚ ᱢᱮᱱᱮᱜᱼᱟ ᱫᱚ, ᱡᱟᱱᱩᱣᱟᱨᱤ 1 ᱟᱨ 2 ᱫᱚ ᱵᱞᱟᱠ ᱰᱮ ᱠᱟᱱᱟ ᱟᱵᱚ ᱠᱚ ᱞᱟᱹᱜᱤᱫ ᱫᱚ᱾ ᱚᱱᱟᱛᱮ ᱟᱵᱚ ᱚᱱᱟ ᱵᱞᱟᱠ ᱰᱮ ᱞᱮᱠᱟ ᱵᱚ ᱢᱟᱱᱟᱣ ᱢᱟ᱾ ᱱᱟᱣᱟ ᱥᱮᱨᱢᱟ ᱡᱟᱦᱟᱸ ᱛᱤᱱᱟᱹᱝ ᱵᱚ ᱢᱟᱱᱟᱣᱮᱫᱼᱟ, ᱱᱩᱠᱩ ᱱᱤᱱᱟᱹᱜ ᱜᱤᱧ ᱢᱮᱱ ᱥᱟᱱᱟᱧᱟ, ᱟᱯᱱᱟᱨᱟᱜ ᱱᱟᱣᱟ ᱥᱮᱨᱢᱟ ᱵᱟᱢ ᱴᱷᱤᱠᱟᱹ ᱟᱠᱟᱫᱼᱟ᱾ ᱟᱵᱚ ᱫᱚ ᱚᱠᱟ ᱠᱷᱚᱱ ᱵᱚ ᱞᱮᱠᱷᱟᱭᱮᱫᱼᱟ ᱮᱦᱚᱵ ᱪᱟᱸᱫᱚ ᱵᱚᱸᱜᱟ ᱪᱮ ᱮᱦᱚᱵ ᱵᱚᱸᱜᱟ ᱫᱚ? ᱟᱵᱚ ᱫᱚ ᱚᱠᱟ ᱠᱷᱚᱱ ᱵᱚ ᱞᱮᱠᱷᱟᱭᱮᱫᱼᱟ ᱮᱦᱚᱵ ᱵᱚᱸᱜᱟ ᱪᱮ ᱮᱦᱚᱵ ᱪᱟᱸᱫᱚ ᱫᱚ? ᱱᱚᱣᱟ ᱟᱠᱚ ᱵᱩᱡᱷᱟᱹᱣ ᱫᱚᱨᱠᱟᱨ᱾ ᱡᱩᱫᱤ ᱵᱟᱝ ᱠᱚ ᱵᱟᱲᱟᱭᱟ, ᱮᱱᱠᱷᱟᱱ ᱟᱹᱛᱩ ᱨᱤᱱ ᱡᱮᱠᱳᱱᱳᱥᱤ ᱢᱤᱫᱴᱟᱝ ᱯᱩᱨᱩᱫᱷᱩᱞ ᱦᱚᱲ ᱠᱚ ᱠᱩᱞᱤᱭᱮᱢᱟ ᱫᱚ, ᱟᱵᱚ ᱫᱚ ᱚᱠᱟ ᱪᱟᱸᱫᱚ ᱪᱮ ᱚᱠᱟ ᱵᱚᱸᱜᱟ ᱠᱷᱚᱱ ᱮᱦᱚᱵ ᱪᱟᱸᱫᱚ ᱞᱮᱠᱟᱛᱮ ᱵᱚ ᱞᱮᱠᱷᱟᱭᱮᱫᱼᱟ ᱪᱮ ᱮᱦᱚᱵ ᱵᱚᱸᱜᱟ ᱞᱮᱠᱟᱛᱮ ᱵᱚ ᱞᱮᱠᱷᱟᱭᱮᱫᱼᱟ? ᱱᱚᱣᱟ ᱡᱩᱫᱤ ᱟᱠᱚ ᱠᱚ ᱠᱩᱞᱤ ᱠᱮᱫᱮᱭᱟ ᱟᱹᱛᱩ ᱨᱤᱱ, ᱱᱤᱡᱚᱨ ᱟᱹᱛᱩ ᱨᱤᱱ ᱯᱩᱨᱩᱫᱷᱩᱞ ᱦᱚᱲ, ᱛᱚᱵᱮ ᱠᱚ ᱴᱷᱤᱠᱟᱹ ᱫᱟᱲᱮᱭᱟᱜᱼᱟ ᱫᱚ ᱟᱵᱚᱣᱟᱜ ᱮᱦᱚᱵ ᱪᱟᱸᱫᱚ ᱫᱚ ᱚᱠᱟ ᱠᱟᱱᱟ ᱪᱮ ᱮᱦᱚᱵ ᱵᱚᱸᱜᱟ ᱫᱚ ᱚᱠᱟ ᱠᱟᱱᱟ᱾ ᱟᱨ ᱚᱱᱟ ᱪᱟᱸᱫᱚ ᱨᱮᱭᱟᱜ ᱜᱮ ᱮᱦᱚᱵ ᱫᱤᱱ ᱡᱟᱦᱟᱸ ᱦᱤᱡᱩᱜ ᱠᱟᱱᱟ, ᱚᱱᱟᱜᱮ ᱟᱵᱚᱣᱟᱜ ᱱᱟᱣᱟ ᱥᱮᱨᱢᱟ ᱠᱟᱱᱟ᱾ ᱱᱟᱣᱟ ᱥᱮᱨᱢᱟ ᱵᱟᱝ ᱠᱚ ᱴᱷᱤᱠᱟᱹ ᱟᱠᱟᱫᱼᱟ, ᱱᱟᱜᱟᱢ ᱦᱚᱸ ᱵᱟᱝ ᱠᱚ ᱵᱟᱲᱟᱭ ᱟᱠᱟᱫᱼᱟ᱾ ᱦᱚᱲ ᱧᱮᱞᱛᱮ ᱱᱩᱠᱩ ᱦᱚᱸᱠᱚ ᱵᱩᱞ ᱢᱟᱛᱟᱞᱚᱜ ᱠᱟᱱᱟ, ᱰᱤᱡᱮ ᱪᱟᱹᱞᱩ ᱠᱟᱛᱮᱫ ᱠᱚ ᱫᱚᱱ ᱵᱟᱲᱟᱭ ᱠᱟᱱᱟ ᱯᱟᱹᱨᱣᱟᱹ ᱧᱩ ᱠᱟᱛᱮᱫ᱾ ᱛᱮᱦᱮᱧᱟᱜ ᱫᱤᱱ ᱨᱮ ᱦᱟᱡᱟᱨ ᱦᱟᱡᱟᱨ ᱦᱚᱲ ᱠᱚ ᱜᱚᱡ ᱞᱮᱱᱟ ᱟᱵᱚᱨᱤᱱ, ᱢᱮᱱᱠᱷᱟᱱ ᱱᱩᱠᱩ ᱛᱮᱦᱮᱧᱟᱜ ᱫᱤᱱ ᱨᱮ ᱫᱚᱱ ᱵᱟᱲᱟᱭᱮᱫᱼᱟ ᱠᱚ᱾ ᱫᱩᱱᱤᱭᱟᱹ ᱱᱩᱱᱟᱹᱝ ᱢᱟᱲᱟᱝ ᱥᱮᱫ ᱥᱮᱱᱮᱱ ᱜᱮᱭᱟ, ᱮᱱᱛᱮ ᱨᱮᱦᱚᱸ ᱟᱵᱚᱨᱤᱱ ᱦᱚᱲ ᱟᱡᱟᱜ ᱱᱟᱜᱟᱢ ᱵᱟᱭ ᱵᱟᱲᱟᱭ ᱟᱠᱟᱫᱼᱟ, ᱟᱡᱟᱜ ᱱᱟᱣᱟ ᱥᱮᱨᱢᱟ ᱵᱟᱭ ᱴᱷᱤᱠᱟᱹ ᱟᱠᱟᱫᱼᱟ᱾ ᱱᱚᱣᱟ ᱠᱷᱚᱱ ᱫᱩᱠ ᱨᱮᱱᱟᱝ ᱠᱟᱛᱷᱟ ᱪᱮᱫ ᱦᱩᱭ ᱫᱟᱲᱮᱭᱟᱜᱼᱟ? ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮ ᱡᱚᱨᱩᱨ ᱮᱢᱚᱜ ᱯᱮ᱾ ᱟᱨᱦᱚᱸ ᱢᱩᱪᱟᱹᱫ ᱨᱮ ᱟᱨᱦᱚᱸ ᱫᱚᱦᱲᱟ ᱛᱮ ᱱᱮᱦᱚᱨ ᱛᱟᱦᱮᱱ ᱠᱟᱱᱟ, ᱛᱚ ᱪᱮᱱᱮᱞ ᱥᱟᱵᱥᱠᱨᱟᱭᱤᱵ ᱥᱟᱶᱛᱮ ᱪᱮᱱᱮᱞ ᱵᱚ ᱡᱚᱭᱮᱱ ᱢᱟ, ᱟᱨ ᱵᱟᱝᱠᱷᱟᱱ ᱫᱚ ᱱᱚᱣᱟ ᱰᱤᱥᱯᱞᱮ ᱨᱮ ᱧᱮᱞᱚᱜ ᱠᱟᱱ QR code ᱨᱮ ᱠᱤᱪᱷᱤ ᱠᱤᱪᱷᱤ ᱜᱚᱲᱚ ᱥᱚᱦᱚᱡᱳᱜᱽ ᱵᱚ ᱮᱢᱚᱜ ᱢᱟ᱾ ᱟᱯᱮᱭᱟᱜ ᱜᱚᱲᱚ ᱵᱟᱝᱠᱷᱟᱱ ᱪᱮᱱᱮᱞ ᱢᱟᱲᱟᱝ ᱥᱮᱫ ᱤᱫᱤ ᱞᱟᱹᱜᱤᱫ ᱢᱩᱥᱠᱤᱞ ᱠᱟᱱᱟ᱾ ᱡᱚᱦᱟᱨ ᱜᱮ᱾